ᱛᱤᱦᱤᱧ ᱫᱚ ᱥᱮᱛᱟᱜ ᱥᱮᱛᱟᱜ ᱨᱮ ᱥᱟᱱᱟᱢ ᱠᱚ ᱥᱮᱛᱟᱜ ᱥᱟᱹᱜᱩᱱ ᱡᱚᱦᱟᱨ᱾ ᱤᱧ ᱜᱮ ᱯᱷᱩᱞᱢᱩᱱᱤ ᱢᱩᱨᱢᱩ᱾ ᱛᱤᱦᱤᱧ ᱫᱚ ᱱᱚᱜᱼᱚᱭ ᱥᱮᱛᱟᱜ ᱵᱮᱞᱟ ᱨᱮ ᱟᱫᱚ ᱱᱚᱜᱼᱚᱭ ᱵᱚᱞᱮ ᱵᱷᱟᱜᱟ ᱯᱤᱴᱷᱟᱹᱧ ᱵᱮᱱᱟᱣ ᱞᱟᱹᱜᱤᱫ᱾ ᱟᱫᱚ ᱱᱚᱜᱼᱚᱭ ᱯᱮ ᱧᱮᱞ ᱫᱟᱲᱮᱭᱟᱜ ᱠᱟᱱᱟ, ᱚᱱᱮ ᱚᱱᱛᱮ ᱱᱚᱣᱟ ᱫᱚ ᱪᱟᱣᱞᱮ ᱦᱚᱞᱚᱝ ᱠᱟᱱᱟ᱾ ᱟᱫᱚ ᱢᱤᱞ ᱨᱮᱭᱟᱜ ᱦᱩᱲᱩᱝᱟᱜ ᱠᱟᱱᱟ᱾ ᱟᱫᱚ ᱪᱮᱫ ᱠᱚ ᱢᱮᱱᱟ, ᱰᱷᱤᱝᱠᱤ ᱨᱮᱭᱟᱜ ᱫᱚ ᱵᱟᱝ ᱠᱟᱱᱟ᱾ ᱱᱚᱣᱟ ᱨᱮ ᱛᱷᱚᱲᱟ ᱜᱟᱱ ᱫᱟᱜ ᱤᱧ ᱫᱩᱞᱟᱜ ᱠᱟᱱᱟ᱾ ᱛᱷᱚᱲᱟ ᱜᱟᱱ ᱫᱟᱜ ᱛᱮ ᱢᱚᱣᱟᱣ ᱧᱚᱜ ᱞᱟᱜᱟᱜᱼᱟ, ᱟᱨ ᱵᱟᱠᱷᱟᱡ ᱢᱟ ᱵᱟᱝ ᱡᱩᱛᱩᱜ ᱜᱮᱭᱟ᱾ ᱛᱷᱚᱲᱟ ᱛᱷᱚᱲᱟ ᱫᱟᱜ ᱞᱟᱜᱟᱣ ᱠᱟᱛᱮ ᱚᱱᱮ ᱚᱱᱠᱟ ᱥᱤᱯᱤ ᱠᱟᱛᱮ ᱛᱷᱚᱲᱟ ᱛᱷᱚᱲᱟ ᱢᱚᱣᱟᱣ ᱧᱚᱜ ᱦᱩᱭᱩᱜᱼᱟ᱾ ᱱᱚᱜᱼᱚᱭ ᱱᱚᱣᱟ ᱫᱚ ᱵᱩᱞᱩᱝ ᱠᱟᱱᱟ, ᱟᱫᱚ ᱵᱩᱞᱩᱝ ᱛᱷᱚᱲᱟ ᱛᱷᱚᱲᱟ ᱞᱟᱜᱟᱣᱟᱜ ᱦᱩᱭᱩᱜᱼᱟ, ᱟᱨ ᱵᱟᱠᱷᱟᱡ ᱢᱟ ᱥᱟᱵᱟᱜ ᱜᱮ ᱵᱩᱡᱷᱟᱹᱜᱼᱟ ᱛᱚ᱾ ᱟᱨ ᱦᱟᱭᱟᱢ ᱦᱟᱭᱟᱢ ᱪᱤᱱᱤᱧ ᱞᱟᱜᱟᱣᱟᱜ ᱠᱟᱱᱟ ᱱᱚᱜᱼᱚᱭ᱾ ᱟᱭᱢᱟ ᱛᱤᱞ ᱦᱟᱭᱟᱢ ᱦᱟᱭᱟᱢ᱾ ᱦᱮᱸ, ᱦᱟᱭᱟᱢ ᱦᱟᱭᱟᱢ᱾ ᱱᱚᱜᱼᱚᱭ ᱱᱤᱛᱚᱜ ᱫᱚ ᱱᱚᱣᱟ ᱪᱟᱞᱟ ᱨᱤᱧ ᱜᱟᱥᱟᱣ ᱛᱟᱵᱟ᱾ ᱱᱚᱰᱮ ᱜᱟᱥᱟᱣ ᱛᱟᱵᱟᱹᱧ ᱱᱤᱛᱚᱜ ᱫᱚ᱾ ᱵᱟᱝ ᱜᱟᱥᱟᱣ ᱛᱟᱵ ᱞᱮᱠᱷᱟᱡ ᱢᱟ ᱵᱟᱝ ᱡᱩᱛᱩᱜ ᱜᱮᱭᱟ᱾ ᱱᱚᱜᱼᱚᱭ ᱱᱚᱝᱠᱟᱧ ᱜᱟᱥᱟᱣ ᱛᱟᱵ ᱫᱟ᱾ ᱱᱚᱜᱼᱚᱭ ᱱᱤᱛᱚᱜ ᱫᱚᱧ ᱜᱟᱥᱟᱣ ᱛᱟᱵ ᱠᱮᱫᱟ᱾ ᱱᱚᱜᱼᱚᱭ ᱯᱮ ᱧᱮᱞᱮᱫ ᱠᱟᱱ ᱠᱟᱱᱟ, ᱱᱚᱣᱟ ᱫᱚ ᱯᱞᱮᱴ ᱠᱟᱱᱟ᱾ ᱟᱫᱚ ᱱᱚᱣᱟ ᱯᱞᱮᱴ ᱨᱮ ᱱᱚᱜᱼᱚᱭ ᱤᱧ ᱵᱷᱚᱨᱟᱣ ᱠᱮᱫᱟ᱾ ᱱᱚᱜᱼᱚᱭ ᱤᱧ ᱵᱷᱚᱨᱟᱣ ᱠᱮᱫᱟ᱾ ᱟᱨ ᱱᱚᱜᱼᱚᱭ ᱪᱤᱱᱤᱧ ᱞᱟᱜᱟᱣᱟᱜ ᱠᱟᱱᱟ᱾ ᱪᱤᱱᱤ, ᱱᱚᱣᱟ ᱫᱚ ᱪᱤᱱᱤ ᱠᱟᱱᱟ᱾ ᱟᱨ ᱱᱚᱣᱟᱴᱟᱜ ᱫᱚ ᱛᱤᱞᱢᱤᱧ ᱠᱟᱱᱟ᱾ ᱛᱤᱞᱢᱤᱧ ᱦᱚᱸᱧ ᱪᱩᱨᱩᱡ ᱟᱜ ᱠᱟᱱᱟ ᱛᱟᱝ ᱛᱟᱝ ᱧᱚᱜ᱾ ᱦᱟᱱᱮ ᱦᱚᱞᱚᱝ᱾ ᱟᱨᱦᱚᱸ ᱪᱮᱛᱟᱱ ᱨᱮ ᱟᱨᱦᱚᱸ ᱦᱚᱞᱚᱝ ᱤᱧ ᱞᱟᱜᱟᱣᱟᱜ ᱠᱟᱱᱟ ᱪᱮᱛᱟᱱ ᱨᱮ᱾ ᱟᱨ ᱮᱠᱟ ᱡᱚᱡᱚᱢ ᱥᱟᱱᱟᱛᱮ ᱜᱤᱫᱽᱨᱟᱹ ᱦᱚᱸᱠᱚ ᱦᱮᱡ ᱡᱟᱣᱨᱟ ᱟᱠᱟᱱ ᱛᱤᱧᱟᱹ ᱮᱠᱟ᱾ ᱟᱨ ᱱᱚᱣᱟ ᱫᱚ ᱜᱮᱸᱫᱽᱨᱮᱡ ᱠᱟᱱᱟ᱾ ᱟᱫᱚ ᱱᱚᱜᱼᱚᱭ ᱱᱚᱣᱟ ᱨᱤᱧ ᱢᱚᱴᱨᱟ ᱠᱮᱫᱟ ᱱᱤᱛᱚᱜ ᱫᱚ᱾ ᱢᱚᱴᱨᱟ ᱠᱟᱛᱮ ᱱᱚᱜᱼᱚᱭ ᱱᱚᱰᱮ ᱵᱷᱚᱨᱟᱣ ᱠᱮᱫᱟ, ᱨᱮᱰᱤ ᱠᱮᱫᱟ᱾ ᱱᱚᱜᱼᱚᱭ ᱱᱚᱣᱟ ᱠᱟᱸᱰᱟ ᱨᱮᱫᱚ ᱫᱟᱜ ᱢᱮᱱᱟᱜᱼᱟ, ᱟᱫᱚ ᱫᱟᱜ ᱦᱮᱰᱮᱡ ᱨᱟᱠᱟᱵᱚᱜ ᱠᱟᱱᱟ, ᱟᱫᱚ ᱚᱱᱟ ᱛᱮᱜᱮ ᱵᱷᱟᱜᱟ ᱯᱤᱴᱷᱟᱹ ᱫᱚ ᱤᱥᱤᱱᱚᱜᱼᱟ᱾ ᱟᱫᱚ ᱱᱚᱜᱼᱚᱭ ᱱᱚᱣᱟ ᱤᱭᱟᱹᱧ ᱚᱪᱚᱜ ᱞᱟᱹᱜᱤᱫ᱾ ᱦᱟᱱᱛᱮ ᱧᱚᱜ ᱢᱮ, ᱦᱟᱱᱛᱮ ᱧᱚᱜ ᱢᱮ᱾ ᱦᱳᱭ, ᱤᱭᱟᱹᱧ ᱚᱪᱚᱜ ᱠᱟᱜ ᱞᱟᱹᱜᱤᱫ᱾ ᱱᱤᱛᱚᱜ ᱫᱚ ᱱᱚᱣᱟ ᱯᱞᱮᱴ ᱫᱚᱧ ᱚᱪᱚᱜ ᱠᱮᱫᱟ᱾ ᱟᱨᱦᱚᱸ ᱱᱚᱣᱟ ᱯᱚᱴᱚᱢ ᱫᱚᱦᱲᱟ ᱠᱟᱜ ᱞᱟᱜᱟᱜᱼᱟ᱾ ᱟᱨ ᱱᱤᱛᱚᱜ ᱫᱚ ᱱᱚᱣᱟ ᱯᱚᱴᱚᱢ ᱠᱟᱛᱮ ᱫᱚ ᱱᱚᱣᱟ ᱤᱥᱤᱱᱚᱜᱼᱟ ᱦᱟᱸᱜ᱾ ᱛᱷᱚᱲᱟ ᱜᱟᱱ ᱵᱷᱟᱯ ᱧᱚᱜ ᱦᱚᱪᱚᱭ ᱦᱩᱭᱩᱜᱼᱟ᱾ ᱱᱚᱜᱼᱚᱭ ᱱᱤᱛᱚᱜ ᱫᱚᱧ ᱯᱤᱴᱷᱟᱹ ᱥᱟᱹᱛ ᱠᱮᱫᱟ᱾ ᱢᱤᱫ ᱥᱚᱥᱯᱮᱱᱤᱧ ᱯᱤᱴᱷᱟᱹ ᱠᱮᱫᱟ᱾ ᱵᱷᱟᱜᱟ ᱯᱤᱴᱷᱟᱹ ᱱᱚᱣᱟ ᱫᱚᱠᱚ ᱢᱮᱛᱟᱜᱼᱟ ᱵᱚᱞᱮ᱾ ᱱᱚᱜᱼᱚᱭ ᱱᱤᱛᱚᱜ ᱫᱚ ᱡᱚᱡᱚᱢ ᱠᱚ ᱫᱷᱩᱨᱟᱹᱣ ᱠᱟᱱᱟ, ᱮᱢ ᱠᱟᱜ ᱠᱤᱱᱟᱹᱧ᱾ ᱞᱮᱠᱤᱱ ᱡᱚᱡᱚᱢ ᱠᱟᱱᱟ ᱱᱤᱛᱚᱜ ᱫᱚ᱾ ᱫᱤᱥᱚᱢ ᱨᱮᱱ ᱥᱟᱱᱟᱢ ᱧᱮᱧᱮᱞᱤᱭᱟᱹ ᱠᱚ, ᱛᱮᱦᱮᱧᱟᱜ ᱤᱥᱤᱱ ᱛᱮᱭᱟᱨ ᱵᱞᱚᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱮᱫᱟ᱾